ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱡᱚᱛᱚ ᱪᱮᱫ ᱞᱮᱠᱟ ᱢᱮᱱᱟᱜ ᱯᱮᱭᱟ? ᱟᱥᱟᱭᱫᱟᱹᱧ ᱵᱷᱟᱜᱮ ᱜᱮ ᱢᱮᱱᱟᱜ ᱯᱮᱭᱟ ᱟᱨ ᱟᱞᱮ ᱦᱚᱸ ᱵᱷᱟᱜᱮ ᱜᱮ ᱢᱮᱱᱟᱜ ᱞᱮᱭᱟ᱾ ᱟᱨ ᱛᱮᱦᱮᱧ ᱥᱮ ᱦᱚᱴᱟᱛ ᱠᱚᱨᱮ ᱞᱮ ᱯᱞᱮᱱ ᱠᱮᱫᱟ ᱡᱮ ᱢᱟᱱᱮ ᱢᱤᱫ ᱡᱟᱭᱜᱟ ᱪᱟᱞᱟᱣ ᱦᱩᱭᱩᱜᱼᱟ᱾ ᱦᱮᱡ ᱠᱟᱛᱮ ᱯᱮ ᱧᱮᱞ ᱮᱫᱟ ᱪᱮᱫ ᱡᱟᱭᱜᱟ ᱠᱟᱱᱟ ᱱᱚᱣᱟ ᱫᱚ᱾ ᱟᱨ ᱱᱚᱸᱰᱮ ᱞᱮ ᱦᱮᱡ ᱟᱠᱟᱱᱟ, ᱢᱟᱱᱮ ᱱᱚᱵᱤᱱ ᱵᱚᱨᱚᱱ ᱚᱱᱩᱥᱴᱷᱟᱱ ᱦᱩᱭᱩᱜ ᱠᱟᱱ ᱛᱟᱠᱚ ᱛᱟᱦᱮᱸᱫ᱾ ᱛᱟᱦᱚᱞᱮ ᱢᱟᱱᱮ ᱠᱚᱞᱯᱚᱱᱟ ᱠᱚ ᱟᱹᱜᱩᱭᱮ ᱠᱟᱱᱟ ᱠᱚ ᱱᱚᱣᱟ ᱠᱚᱞᱮᱡᱽ ᱨᱮ᱾ ᱢᱟᱱᱮ ᱤᱧ ᱡᱚᱛᱚ ᱫᱤᱱᱤᱧ ᱦᱮᱡ ᱟᱠᱟᱱᱟ ᱥᱮ ᱵᱚᱪᱷᱚᱨ ᱜᱤᱧ ᱟᱸᱡᱚᱢ ᱮᱫᱟ ᱡᱮ ᱱᱚᱸᱰᱮ ᱦᱩᱭᱩᱜ ᱠᱟᱱᱟ᱾ ᱱᱚᱸᱰᱮ ᱫᱚ ᱵᱚᱪᱷᱚᱨ ᱜᱮᱠᱚ ᱠᱚᱨᱟᱣ ᱦᱚᱪᱚᱭᱟ ᱢᱚᱱᱮ ᱦᱚᱭ᱾ ᱟᱨ ᱱᱤᱭᱟᱹ ᱫᱷᱟᱣ ᱫᱚ ᱤᱧ ᱦᱚᱸᱠᱚ ᱟᱹᱜᱩ ᱛᱚᱨᱟ ᱠᱟᱫᱤᱧᱟ᱾ ᱞᱟᱦᱟ ᱵᱟᱨ ᱠᱚ ᱦᱮᱡ ᱞᱮᱱᱟ, ᱛᱚᱠᱷᱚᱱ ᱫᱚ ᱵᱟᱠᱚ ᱟᱹᱜᱩ ᱞᱤᱫᱤᱧᱟ᱾ ᱛᱚᱠᱷᱚᱱ ᱵᱟᱞᱮ ᱦᱮᱡ ᱟᱠᱟᱱᱟ ᱟᱞᱮ ᱫᱚ ᱡᱷᱚᱛᱚ᱾ ᱢᱟᱱᱮ ᱯᱨᱟᱭ ᱜᱮᱠᱚ ᱦᱤᱡᱩᱜ ᱜᱮᱭᱟ ᱱᱚᱸᱰᱮ ᱥᱩᱨ ᱨᱮ ᱥᱮ, ᱟᱞᱮ ᱠᱷᱚᱱ ᱥᱩᱨ ᱜᱮᱭᱟ ᱱᱚᱣᱟ ᱠᱚᱞᱮᱡᱽ ᱫᱚ, ᱯᱤ ᱢᱩᱨᱢᱩ ᱠᱚᱞᱮᱡᱽ᱾ ᱟᱨ ᱱᱚᱜᱼᱚᱭ ᱧᱮᱞ ᱯᱮ, ᱱᱚᱣᱟ ᱫᱚ ᱠᱚᱞᱮᱡᱽ ᱚᱠᱟ ᱠᱚᱨᱮ ᱪᱮᱫ ᱠᱚ ᱢᱮᱱᱟᱜ ᱛᱟᱠᱚᱣᱟ ᱵᱮᱥ ᱱᱚᱜᱼᱚᱭ ᱠᱟᱹᱴᱤᱡ ᱟᱯᱮ ᱦᱚᱸᱧ ᱩᱫᱩᱜ ᱟᱯᱮ ᱠᱟᱱᱟ᱾ ᱤᱧ ᱦᱚᱸ ᱯᱳᱭᱞᱳ ᱵᱟᱨ ᱱᱚᱸᱰᱮᱧ ᱦᱮᱡ, ᱢᱟᱱᱮᱧ ᱦᱮᱡ ᱮᱱᱟ᱾ ᱞᱟᱦᱟ ᱫᱚ ᱛᱤᱥ ᱨᱮᱦᱚᱸ ᱵᱟᱹᱧ ᱦᱮᱡ ᱵᱟᱲᱟ ᱟᱠᱟᱱᱟ᱾ ᱟᱨ ᱮᱢᱱᱤ ᱛᱮᱦᱚᱸ ᱠᱚᱞᱮᱡᱽ ᱫᱚ ᱵᱟᱠᱚ ᱵᱚᱞᱚ ᱦᱚᱪᱚᱣᱟᱜᱼᱟ, ᱳᱭ ᱟᱨᱠᱤ ᱤᱭᱟᱹ ᱠᱚᱨᱮ ᱜᱮ, ᱚᱱᱩᱥᱴᱷᱟᱱ ᱠᱚᱨᱮ ᱜᱮ᱾ ᱟᱨ ᱮᱠᱫᱚᱢ ᱟᱹᱰᱤ ᱢᱟᱨᱟᱝ ᱠᱚᱞᱮᱡᱽ ᱠᱟᱱᱟ᱾ ᱦᱟᱱᱟ ᱦᱟᱱᱛᱮ ᱠᱷᱚᱱ ᱞᱮ ᱵᱚᱞᱚ ᱦᱮᱡ ᱮᱱᱛᱮ ᱮᱠᱫᱚᱢ ᱦᱟᱱᱟ ᱦᱟᱱᱛᱮ ᱨᱮ ᱜᱚᱰᱟ ᱢᱮᱱᱟᱜ ᱛᱟᱠᱚᱣᱟ, ᱚᱱᱟ ᱫᱷᱟᱨᱮ ᱦᱩᱭᱩᱜ ᱠᱟᱱᱟ᱾ ᱛᱚ ᱱᱚᱰᱮ ᱫᱚ ᱦᱚᱲ ᱯᱮ ᱧᱮᱞᱮᱫ ᱠᱚᱜᱮᱭᱟ, ᱦᱮᱡ ᱠᱟᱱ ᱜᱮᱭᱟ ᱠᱚ ᱠᱚᱞᱮᱡᱽ ᱨᱮᱱ ᱜᱤᱫᱽᱨᱟᱹ ᱠᱚ, ᱟᱨᱦᱚᱸ ᱧᱮᱧᱮᱞ ᱠᱚ ᱟᱹᱰᱤ ᱩᱥᱛᱟᱹᱨ ᱦᱚᱲ ᱠᱚ ᱦᱮᱡ ᱟᱠᱟᱱᱟ᱾ ᱟᱨ ᱟᱞᱮ ᱞᱮ ᱛᱟᱲᱟᱢ ᱤᱫᱤᱭᱮᱫᱟ, ᱱᱚᱜᱼᱚᱭ ᱞᱮ ᱪᱟᱞᱟᱜ ᱠᱟᱱᱟ᱾ ᱟᱞᱮ ᱦᱚᱸᱞᱮ ᱦᱮᱡ ᱟᱠᱟᱱᱟ ᱮᱠᱫᱚᱢ, ᱢᱟᱱᱮ ᱴᱟᱴᱠᱟ ᱞᱮ ᱯᱞᱮᱱ ᱠᱮᱫᱟ ᱡᱮ ᱪᱟᱞᱟᱜ ᱦᱩᱭᱩᱜᱼᱟ, ᱤᱱᱟᱹ ᱦᱚᱛᱮᱡ ᱛᱮᱞᱮ ᱪᱟᱞᱟᱣᱮᱱᱟ᱾ ᱛᱚ ᱵᱟᱵᱟ ᱟᱡ ᱵᱩᱰᱤ ᱢᱮᱛᱟᱞᱤᱧ ᱠᱟᱱᱟ, "ᱪᱟᱞᱟᱜ ᱟᱹᱵᱤᱱ?" ᱟᱫᱚᱞᱤᱧ ᱞᱟᱹᱭᱫᱟ, "ᱦᱮᱸ, ᱛᱟᱦᱚᱞᱮ ᱪᱚᱞᱚ ᱵᱚ ᱟᱹᱪᱩᱨ ᱦᱤᱡᱩᱜᱼᱟ, ᱠᱟᱹᱴᱤᱡ ᱵᱷᱟᱜᱮ ᱵᱩᱡᱷᱟᱹᱜᱼᱟ᱾" ᱤᱱᱟᱹ ᱦᱚᱛᱮᱡ ᱛᱮ ᱱᱚᱜᱼᱚᱭ ᱞᱮ ᱦᱮᱡ ᱟᱠᱟᱱᱟ᱾ ᱟᱨ ᱠᱚᱞᱮᱡᱽ ᱨᱮᱱᱟᱜ ᱡᱟᱭᱜᱟ ᱵᱚᱦᱩ ᱵᱚᱲᱚ, ᱮᱠᱫᱚᱢ ᱟᱹᱰᱤ ᱵᱚᱲᱚ ᱡᱟᱭᱜᱟ ᱛᱮ᱾ ᱟᱨ ᱚᱱᱟ ᱫᱷᱟᱨᱮ ᱫᱚ ᱞᱟᱭᱵᱨᱮᱨᱤ ᱠᱟᱱ ᱛᱟᱠᱚᱣᱟ ᱡᱟᱹᱱᱤᱡ ᱥᱚᱢᱵᱷᱚᱵᱚᱛᱚ᱾ ᱟᱨ ᱱᱚᱜᱼᱚᱭ ᱱᱚᱣᱟ ᱫᱷᱟᱨᱮ ᱦᱩᱭᱩᱜ ᱠᱟᱱᱟ ᱚᱱᱩᱥᱴᱷᱟᱱ ᱫᱚ᱾ ᱟᱞᱮ ᱛᱟᱲᱟᱢ ᱤᱫᱤ ᱠᱮᱫᱟ᱾ ᱟᱨ ᱞᱟᱦᱟ ᱥᱮ ᱵᱷᱤᱰᱤᱭᱳᱧ ᱟᱲᱟᱜ ᱞᱮᱫᱟ, ᱚᱱᱟ ᱵᱷᱤᱰᱤᱭᱳ ᱨᱮ ᱠᱳᱱᱳ ᱯᱨᱚᱵᱞᱮᱢ ᱦᱚᱛᱮᱡ ᱛᱮ ᱢᱟᱱᱮ ᱰᱤᱞᱤᱴ ᱟᱠᱟᱫᱟᱹᱧ, ᱢᱟᱱᱮ ᱠᱚᱯᱤᱨᱟᱭᱤᱴ ᱯᱟᱲᱟᱣ ᱞᱮᱱ ᱛᱤᱧᱟᱹ᱾ ᱤᱱᱟᱹ ᱦᱚᱛᱮᱡ ᱛᱮ ᱚᱱᱟ ᱰᱤᱞᱤᱴ ᱠᱟᱛᱮ ᱱᱟᱣᱟ ᱛᱮ ᱟᱨᱦᱚᱸᱧ ᱮᱰᱤᱴ ᱮᱫᱟ, ᱛᱟᱨᱯᱚᱨᱮ ᱟᱲᱟᱜ ᱫᱟᱹᱧ᱾ ᱮᱢᱱᱤ ᱛᱮᱜᱮ ᱟᱞᱮ ᱴᱷᱮᱱ ᱫᱚ ᱱᱮᱴᱣᱟᱨᱠ ᱨᱮᱱᱟᱜ ᱯᱨᱚᱵᱞᱮᱢ, ᱟᱨᱦᱚᱸ ᱡᱩᱫᱤ ᱱᱚᱝᱠᱟ ᱢᱟᱱᱮ ᱠᱚᱯᱤᱨᱟᱭᱤᱴ ᱠᱚ ᱯᱟᱲᱟᱜ ᱛᱤᱧᱟᱹ, ᱛᱟᱦᱚᱞᱮ ᱪᱮᱫᱠᱟ ᱵᱩᱡᱷᱟᱹᱜᱼᱟ? ᱢᱤᱫᱴᱮᱱ ᱞᱚᱝ ᱵᱷᱤᱰᱤᱭᱳ ᱟᱲᱟᱜ ᱛᱮᱜᱮ ᱵᱟᱨᱥᱤᱧ ᱞᱟᱜᱟᱜᱼᱟ, ᱡᱩᱫᱤ ᱴᱷᱤᱠ ᱢᱚᱛᱚ ᱵᱟᱝ ᱟᱲᱟᱜᱚᱜᱼᱟ᱾ ᱟᱨ ᱪᱮᱫ ᱤᱧ ᱢᱮᱛᱟ ᱯᱮᱭᱟ, ᱟᱹᱲᱤᱥ ᱜᱤᱧ ᱵᱩᱡᱷᱟᱹᱣ ᱠᱮᱫᱟ ᱧᱮᱞ ᱠᱟᱛᱮ᱾ ᱢᱟᱱᱮ ᱠᱚᱯᱤᱨᱟᱭᱤᱴ ᱮᱱ ᱛᱤᱧ ᱥᱮ ᱟᱨᱦᱚᱸᱧ ᱰᱤᱞᱤᱴ ᱠᱮᱫᱟ, ᱟᱨᱦᱚᱸ ᱱᱟᱣᱟ ᱛᱤᱧ ᱮᱰᱤᱴ ᱮᱫᱟ᱾ ᱱᱤᱛᱚᱜ ᱫᱚ ᱥᱚᱨᱴ ᱠᱟᱛᱮ ᱜᱤᱧ ᱟᱲᱟᱜ ᱮᱫᱟ, ᱢᱟᱱᱮ ᱪᱷᱳᱴᱳ ᱧᱚᱜ ᱵᱷᱤᱰᱤᱭᱳ᱾ ᱟᱨ ᱩᱱ ᱫᱚ ᱮᱠᱫᱚᱢ ᱢᱟᱨᱟᱝ ᱞᱚᱝ ᱵᱷᱤᱰᱤᱭᱳᱧ ᱟᱲᱟᱜ ᱞᱮᱫᱟ᱾ ᱛᱚ ᱤᱱᱟᱹ ᱦᱚᱛᱮᱡ ᱛᱮ ᱟᱫᱚ ᱢᱚᱱᱮ ᱠᱚ ᱵᱟᱹᱲᱤᱡ ᱮᱱ ᱛᱤᱧᱟᱹ, ᱵᱷᱟᱜᱮ ᱜᱮ ᱵᱟᱹᱧ ᱵᱩᱡᱷᱟᱹᱣ ᱞᱮᱫᱟ᱾ ᱛᱟᱞᱟᱨᱮ ᱟᱨᱦᱚᱸ ᱢᱤᱫ ᱫᱤᱱ ᱜᱮᱯ ᱮᱱᱟ, ᱟᱨᱦᱚᱸ ᱱᱚᱜᱼᱚᱭ ᱛᱮᱦᱮᱧᱤᱧ ᱮᱰᱤᱴ ᱮᱫᱟ, ᱛᱮᱦᱮᱧ ᱱᱟᱜ ᱠᱷᱟᱱ ᱟᱲᱟᱜᱚᱜ ᱛᱤᱧᱟᱹ ᱥᱮ ᱵᱟᱝ ᱟᱲᱟᱜᱚᱜ ᱛᱤᱧᱟᱹ, ᱛᱟᱨᱯᱚᱨᱮ ᱟᱵᱟᱨ ᱜᱟᱯᱟ, ᱢᱟᱱᱮ ᱮᱛᱚ ᱱᱮᱴᱣᱟᱨᱠ ᱨᱮᱱᱟᱜ ᱥᱚᱢᱚᱥᱥᱟ, ᱤᱱᱟᱹ ᱦᱚᱛᱮᱡ ᱛᱮ ᱟᱹᱲᱤᱥ ᱜᱤᱧ ᱵᱩᱡᱟ᱾ ᱟᱨ ᱱᱚᱜᱼᱚᱭ ᱱᱤᱛᱚᱜ ᱫᱚ ᱠᱚᱞᱯᱚᱱᱟ ᱯᱮ ᱧᱮᱧᱟᱢᱮ ᱠᱟᱱᱟ, ᱠᱚᱞᱯᱚᱱᱟ ᱦᱟᱸᱥᱫᱟ, ᱮᱸᱰᱮ ᱠᱚ ᱥᱮᱨᱮᱧ ᱫᱟᱠᱚ, ᱮᱱᱮᱡ ᱫᱟᱠᱚ᱾ ᱛᱚ ᱱᱚᱣᱟ ᱢᱤᱭᱩᱡᱤᱠ, ᱢᱟᱱᱮ ᱡᱟᱦᱟᱸ ᱥᱮᱨᱮᱧ ᱫᱟ, ᱚᱱᱟ ᱦᱚᱸ ᱵᱟᱹᱧ ᱮᱢ ᱮᱫᱟ, ᱠᱟᱨᱚᱱ ᱫᱚ ᱟᱨᱚ ᱠᱚᱯᱤᱨᱟᱭᱤᱴ ᱞᱮᱱᱠᱷᱟᱱ ᱟᱨᱚ ᱥᱚᱢᱚᱥᱥᱟ᱾ ᱟᱨ ᱱᱚᱜᱼᱚᱭ ᱯᱮ ᱧᱮᱞ ᱫᱟ ᱮᱱᱮᱡ ᱠᱟᱱᱟ᱾ ᱟᱨ ᱞᱟᱦᱟ ᱢᱤᱫ ᱫᱷᱟᱣ ᱮ ᱛᱩᱫ ᱞᱮᱱᱟ, ᱩᱱ ᱫᱚ ᱵᱟᱞᱮ ᱛᱤᱭᱳᱜ ᱠᱟᱫᱮᱭᱟ᱾ ᱱᱤᱛᱚᱜ ᱫᱚ ᱮᱠᱫᱚᱢ ᱢᱟᱸᱡᱟᱱ ᱟᱠᱟᱱᱟ ᱱᱤᱛᱚᱜ, ᱢᱟᱱᱮ ᱱᱤᱛᱚᱜ ᱢᱤᱫ ᱫᱷᱟᱣ ᱮ ᱛᱩᱫ ᱟᱠᱟᱱᱟ, ᱱᱤᱛᱚᱜ ᱜᱮ ᱞᱟᱥᱴ ᱛᱩᱫ ᱠᱟᱛᱮ ᱪᱟᱵᱟᱜ ᱛᱟᱠᱚ ᱯᱨᱳᱜᱨᱟᱢ, ᱚᱲᱟᱜ ᱠᱚ ᱫᱟᱹᱲ ᱦᱩᱭᱩᱜᱼᱟ ᱟᱫᱚ᱾ ᱟᱨ ᱯᱨᱳᱜᱨᱟᱢ ᱠᱚ ᱧᱮᱞ ᱵᱟᱲᱟ ᱠᱟᱛᱮ ᱚᱲᱟᱜ ᱫᱟᱹᱲ ᱦᱩᱭᱩᱜᱼᱟ, ᱵᱮᱥᱤ ᱜᱷᱟᱹᱲᱤᱡ ᱟᱫᱚ ᱛᱟᱦᱮᱸ ᱵᱟᱝ ᱜᱟᱱᱚᱜᱼᱟ᱾ ᱟᱨ ᱩᱱᱤ ᱴᱷᱮᱡ ᱦᱚᱲ ᱯᱮ ᱧᱮᱞ ᱠᱟᱫᱟ, ᱱᱩᱭ ᱫᱚ ᱜᱤᱛᱤᱡ ᱟᱠᱟᱱᱟᱭ, ᱞᱟᱸᱜᱟᱭᱮᱱ ᱛᱟᱞᱮᱭᱟᱭ ᱫᱩᱲᱩᱵ ᱫᱩᱲᱩᱵ ᱛᱮ᱾ ᱟᱨ ᱪᱮᱛᱟᱱ ᱨᱮ ᱵᱷᱟᱜᱮ ᱠᱚ ᱯᱮᱱᱰᱮᱞ ᱠᱟᱫ ᱛᱮ ᱩᱱᱟᱹᱜ ᱥᱤᱛᱩᱝ ᱵᱟᱭ ᱵᱩᱡᱷᱟᱹᱜ ᱠᱟᱱᱟ, ᱵᱟᱠᱷᱟᱱ ᱫᱚ ᱥᱤᱛᱩᱝ, ᱢᱟᱱᱮ ᱱᱤᱛᱚᱜ ᱦᱚᱸ ᱥᱤᱛᱩᱝ ᱠᱟᱱ ᱜᱮᱭᱟ᱾ ᱪᱮᱛᱟᱱ ᱨᱮ ᱠᱟᱹᱴᱤᱡ ᱠᱚ ᱯᱮᱱᱰᱮᱞ ᱠᱟᱫ ᱛᱮ ᱵᱷᱟᱜᱮ ᱜᱮ, ᱟᱨ ᱦᱚᱲ ᱦᱚᱸ ᱫᱚᱢᱮ ᱠᱚ ᱡᱟᱣᱨᱟ ᱟᱠᱟᱱᱟ, ᱦᱮᱡ ᱠᱟᱱᱟ ᱠᱚ ᱱᱚᱣᱟ ᱥᱩᱨ ᱠᱚᱨᱮᱱ ᱦᱚᱲ ᱧᱮᱧᱮᱞ ᱠᱚ᱾ ᱟᱨ ᱵᱷᱤᱰᱤᱭᱳ ᱡᱩᱫᱤ ᱯᱮ ᱠᱩᱥᱤᱭᱟᱜ ᱛᱤᱧᱟ, ᱞᱟᱭᱤᱠ, ᱥᱮᱭᱟᱨ, ᱥᱟᱵᱥᱠᱨᱟᱭᱤᱵ ᱠᱟᱹᱛᱤᱧ ᱯᱮ᱾